ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱛᱮᱦᱮᱧ ᱫᱚ ᱱᱟᱦᱟᱜ ᱢᱤᱫ ᱥᱮᱫ ᱯᱮᱲᱟ ᱚᱲᱟᱜ ᱥᱮᱫ ᱵᱚᱱ ᱪᱟᱞᱟᱜ ᱠᱟᱱᱟ ᱟᱨ ᱡᱚᱛᱚ ᱦᱚᱲ ᱱᱟᱦᱟᱜ ᱵᱚᱱ ᱥᱟᱯᱲᱟᱣ ᱦᱩᱭ ᱟᱠᱟᱱᱟ, ᱵᱟᱨᱭᱟ ᱜᱟᱹᱰᱤ ᱱᱟᱦᱟᱜ ᱵᱚᱱ ᱮᱨᱮᱧᱡᱽ ᱟᱠᱟᱫᱼᱟ᱾ ᱱᱚᱰᱮ ᱠᱟᱠᱟ ᱛᱟᱹᱠᱤᱱ ᱱᱩᱠᱤᱱ ᱠᱤᱱ ᱥᱟᱯᱲᱟᱣ ᱦᱩᱭ ᱟᱠᱟᱱᱟ, ᱵᱟᱹᱵᱩ ᱦᱚᱸ ᱥᱟᱯᱲᱟᱣ ᱦᱩᱭ ᱟᱠᱟᱱᱟ, ᱟᱢ ᱫᱚᱢ ᱥᱟᱯᱲᱟᱣ ᱦᱩᱭ ᱟᱠᱟᱱᱟ ᱪᱮ ᱵᱟᱝ? ᱥᱟᱯᱲᱟᱣ ᱦᱩᱭ ᱟᱠᱟᱱᱟ᱾ ᱵᱟᱹᱠᱤ ᱠᱤᱪᱷᱤ ᱜᱟᱱ ᱢᱮᱱᱟᱜ ᱠᱚᱣᱟ, ᱫᱟᱹᱭ ᱛᱟᱠᱚ, ᱟᱭᱳ ᱛᱟᱠᱚ ᱠᱚ, ᱩᱱᱠᱩ ᱟᱹᱣᱨᱤ ᱠᱚ ᱥᱟᱯᱲᱟᱣ ᱦᱩᱭᱩᱜᱼᱟ᱾ ᱟᱨ ᱚᱠᱟ ᱥᱮᱫ ᱵᱚᱱ ᱪᱟᱞᱟᱜ ᱠᱟᱱᱟ, ᱵᱞᱚᱜ ᱠᱚᱱᱴᱤᱱᱤᱭᱩ ᱨᱮᱜᱮ ᱛᱟᱦᱮᱱ ᱢᱟᱥᱮ, ᱮᱱᱠᱷᱟᱱ ᱵᱚᱱ ᱴᱷᱤᱠᱟᱹ ᱫᱟᱲᱮᱭᱟᱜᱼᱟ ᱚᱠᱟ ᱥᱮᱫ ᱵᱚᱱ ᱪᱟᱞᱟᱜ ᱠᱟᱱᱟ ᱢᱮᱱᱛᱮ᱾ ᱫᱟᱹᱭ ᱚᱰᱚᱠ ᱮᱱᱟ, ᱟᱭᱳ ᱦᱚᱸ ᱚᱰᱚᱠ ᱤᱫᱤᱜ ᱠᱟᱱᱟ, ᱵᱟᱵᱟ ᱦᱚᱸ, ᱦᱩᱰᱤᱧ ᱵᱟᱹᱵᱩ᱾ ᱟᱭᱳ, ᱱᱚᱰᱮ ᱴᱟᱴᱟ ᱛᱟᱨᱟ ᱠᱚ ᱢᱮ᱾ ᱪᱚᱞᱚ, ᱫᱮᱞᱟ ᱦᱤᱡᱩᱜ ᱵᱤᱱ᱾ ᱡᱚᱛᱚ ᱱᱟᱦᱟᱜ ᱵᱚᱱ ᱚᱰᱚᱠ ᱦᱩᱭᱮᱱᱟ᱾ ᱱᱚᱣᱟ ᱜᱟᱹᱰᱤ ᱨᱮ ᱱᱟᱦᱟᱜ ᱚᱠᱚᱭ ᱠᱚᱠᱚ ᱫᱮᱡᱚᱜ ᱠᱟᱱᱟ ᱟᱨ ᱦᱟᱱᱟ ᱜᱟᱹᱰᱤ ᱨᱮ ᱱᱟᱦᱟᱜ ᱚᱠᱚᱭ ᱠᱚᱠᱚ ᱫᱮᱡᱚᱜ ᱠᱟᱱᱟ, ᱵᱟᱵᱚᱱ ᱧᱮᱞ ᱟᱠᱟᱫᱼᱟ᱾ ᱵᱚᱫᱚᱞ ᱵᱚᱫᱚᱞ ᱱᱟᱦᱟᱜ, ᱵᱚᱫᱚᱞ ᱵᱚᱫᱚᱞᱚᱜᱼᱟ ᱵᱚᱱ᱾ ᱱᱤᱛᱚᱜ ᱱᱟᱦᱟᱜ ᱚᱠᱚᱭ ᱠᱚ? ᱛᱟᱨᱯᱚᱨᱮ ᱮᱠᱥᱪᱮᱧᱡᱽ ᱠᱚᱨᱚ ᱥᱮ᱾ ᱱᱚᱰᱮᱱ ᱠᱚ ᱦᱮᱞᱳ ᱦᱟᱭ ᱧᱚᱜ ᱯᱮ᱾ Hello, hello, hello. Hello. ᱟᱨ ᱚᱠᱚᱭ? ᱦᱩᱭᱱᱟ ᱛᱚ? ᱱᱟᱛᱮ, ᱱᱟᱛᱮ, ᱦᱮᱞᱳ᱾ ᱡᱚᱛᱚ ᱠᱚᱢᱯᱞᱤᱴ ᱦᱚ ᱜᱮᱭᱟ? ᱦᱮᱞᱳ᱾ ᱵᱟᱭ ᱵᱟᱭ᱾ ᱵᱟᱭ ᱵᱟᱭ᱾ ᱟᱨ ᱦᱟᱸᱰᱮ ᱱᱚᱣᱟ ᱨᱮᱫᱚ ᱱᱟᱦᱟᱜ ᱵᱟᱵᱟ ᱛᱟᱠᱚ ᱜᱮᱠᱚ ᱫᱩᱲᱩᱵ ᱟᱠᱟᱱᱟ, ᱵᱟᱵᱟ, ᱟᱭᱳ ᱟᱨ ᱵᱤᱴᱤ ᱱᱟᱦᱟᱜ᱾ ᱟᱨ ᱦᱟᱱᱟ ᱨᱮᱵᱚᱱ ᱧᱮᱞ ᱠᱮᱫ ᱠᱚᱣᱟ, ᱟᱨ ᱚᱠᱟ ᱛᱮᱵᱚᱱ ᱪᱟᱞᱟᱜ ᱠᱟᱱᱟ ᱚᱱᱟ ᱫᱚ ᱱᱟᱦᱟᱜ ᱥᱮᱴᱮᱨ ᱠᱟᱛᱮ ᱜᱮᱵᱚᱱ ᱧᱮᱞᱟ᱾ ᱫᱮᱞᱟ, ᱯᱮᱲᱟ ᱚᱲᱟᱜ ᱫᱚᱵᱚᱱ ᱥᱮᱴᱮᱨ ᱟᱠᱟᱱᱟ᱾ ᱵᱟᱭ ᱠᱩᱥᱤᱜ ᱠᱟᱱ᱾ ᱛᱚᱵᱮ ᱯᱮᱲᱟ ᱚᱲᱟᱜ ᱫᱚ ᱱᱟᱦᱟᱜ ᱢᱟᱢᱩ ᱚᱲᱟᱜ ᱵᱚᱱ ᱦᱮᱡ ᱟᱠᱟᱱᱟ ᱡᱚᱛᱚ ᱦᱚᱲ᱾ ᱩᱱᱠᱤᱱ ᱛᱚᱨᱟ ᱟᱭᱳ ᱛᱟᱹᱠᱤᱱ ᱠᱚ ᱱᱚᱛᱮ ᱨᱮ ᱢᱮᱱᱟᱜ ᱠᱤᱱᱟ, ᱵᱤᱴᱤ ᱛᱟᱹᱠᱤᱱ᱾ ᱦᱮᱡ ᱠᱟᱛᱮ ᱜᱮ ᱱᱟᱦᱟᱜ ᱱᱩᱠᱤᱱ ᱵᱟᱨᱭᱟ ᱥᱤᱢ ᱜᱚᱡ ᱟᱠᱟᱫ ᱠᱤᱱᱟ ᱵᱚᱱ, ᱟᱫᱚ ᱩᱱᱠᱤᱱ ᱜᱮᱵᱚᱱ ᱠᱟᱹᱴᱤᱝ ᱞᱮᱠᱤᱱ ᱜᱮ᱾ ᱱᱤᱛᱚᱜ ᱫᱚ ᱱᱟᱦᱟᱜ ᱞᱮᱴᱚ ᱵᱚᱱ ᱡᱚᱢ ᱞᱟᱹᱜᱤᱫᱚᱜ ᱟᱨ ᱤᱱᱟᱹ ᱯᱚᱨᱮ ᱫᱟᱠᱟ᱾ ᱛᱚᱵᱮ ᱱᱟᱥᱛᱟ ᱠᱚᱫᱚ ᱱᱟᱦᱟᱜ ᱵᱚᱱ ᱱᱟᱥᱛᱟ ᱦᱩᱭ ᱠᱟᱱᱟ᱾ ᱟᱨ ᱢᱟᱢᱚ ᱚᱲᱟᱜ ᱢᱟ ᱢᱟᱲᱟᱝ ᱟᱜ ᱵᱞᱚᱜ ᱠᱚᱨᱮ ᱦᱚᱸᱧ ᱫᱮᱠᱷᱟᱣ ᱟᱠᱟᱫ ᱵᱚᱱ ᱜᱮ, ᱞᱟᱹᱭ ᱟᱠᱟᱫ ᱵᱚᱱ ᱜᱮ᱾ ᱢᱟᱢᱚ ᱚᱲᱟᱜ ᱫᱚ ᱱᱟᱦᱟᱜ ᱠᱟᱹᱥᱤᱰᱤ ᱠᱩᱞᱰᱤᱦᱟᱹ, ᱟᱨ ᱱᱚᱣᱟ ᱫᱚ ᱱᱟᱦᱟᱜ ᱜᱩᱨᱢᱟᱹᱭᱥᱤᱝ ᱥᱩᱨ ᱨᱮ ᱯᱟᱲᱟᱜ ᱠᱟᱱᱟ᱾ ᱟᱨ ᱱᱟᱥᱛᱟ ᱵᱟᱲᱟ ᱦᱩᱭ ᱠᱟᱛᱮ ᱱᱟᱦᱟᱜ ᱱᱤᱛᱚᱜ ᱫᱚ ᱫᱟᱠᱟ ᱡᱚᱢ ᱥᱮᱫ ᱜᱮᱵᱚᱱ ᱟᱹᱨᱩᱵᱚᱜ ᱞᱟᱹᱜᱤᱫᱚᱜ᱾ ᱱᱚᱛᱮ ᱠᱷᱚᱱ ᱵᱚᱱ ᱧᱮᱞ ᱧᱚᱜ ᱠᱚᱣᱟ ᱵᱟᱵᱟ ᱛᱟᱠᱚ ᱪᱮᱫ ᱠᱚ ᱪᱤᱠᱟᱹᱭᱮᱫᱼᱟ, ᱧᱮᱞ ᱧᱚᱜ ᱠᱚᱣᱟ ᱵᱚᱱ᱾ ᱵᱟᱹᱵᱩ᱾ ᱪᱚᱞᱚ, ᱪᱚᱞᱚ᱾ ᱱᱚᱜᱼᱚᱭ ᱵᱟᱹᱵᱩ ᱛᱟᱵᱚᱱ ᱟᱹᱜᱩ ᱠᱮᱜᱼᱟ ᱯᱟᱯᱚᱲ᱾ ᱱᱚᱛᱮ ᱫᱮᱠᱷᱟᱣ ᱧᱚᱜ ᱢᱮ᱾ ᱦᱮᱸ᱾ ᱟᱨ ᱵᱟᱵᱟ ᱛᱟᱠᱚ, ᱢᱟᱢᱚ ᱛᱟᱠᱚ ᱠᱚᱫᱚ ᱠᱚ ᱫᱩᱲᱩᱵ ᱩᱛᱟᱹᱨ ᱟᱠᱟᱱᱟ᱾ ᱱᱩᱭ ᱫᱚ ᱯᱟᱛᱲᱟᱭ ᱦᱟᱹᱴᱤᱧ ᱟᱠᱚ ᱠᱟᱱᱟ, ᱯᱟᱛᱲᱟ᱾ ᱫᱟᱠᱟ ᱠᱚᱫᱚ ᱱᱟᱦᱟᱜ ᱵᱚᱱ ᱡᱚᱢ ᱦᱩᱭ ᱠᱮᱜᱼᱟ᱾ ᱡᱚᱢ ᱦᱩᱭ ᱵᱟᱲᱟ ᱠᱟᱛᱮ ᱱᱤᱛᱚᱜ ᱫᱚ ᱱᱟᱦᱟᱜ ᱵᱤᱫᱟᱹᱭᱚᱜ ᱞᱟᱹᱜᱤᱫ ᱵᱚᱱ, ᱚᱱᱟ ᱤᱫᱤ ᱛᱮ ᱱᱚᱰᱮ ᱡᱚᱛᱚ ᱦᱚᱲ ᱵᱚᱱ ᱫᱩᱲᱩᱵ ᱧᱚᱜ ᱠᱟᱱᱟ᱾ ᱢᱟ ᱵᱟ, ᱟᱢ ᱦᱚᱸ᱾ ᱱᱚᱰᱮ ᱠᱷᱚᱱ ᱜᱮᱞᱮ ᱵᱤᱫᱟᱹᱭ ᱛᱚᱨᱟ ᱠᱚᱣᱟ᱾ ᱦᱮᱸ, ᱱᱚᱛᱮ᱾ हाँ, क्या ऐसा ऐसा कर रहा है? छोटा है कि बड़ा है, मेरे को तो नहीं। हाँ, पूछो। ᱛᱚᱵᱮ ᱱᱤᱛᱚᱜ ᱫᱚ ᱱᱟᱦᱟᱜ ᱠᱩᱢᱟᱹᱝ ᱛᱟᱠᱚ ᱚᱲᱟᱜ ᱵᱚᱱ ᱵᱚᱞᱚ ᱛᱚᱨᱟ ᱟᱠᱟᱱᱟ, ᱟᱥᱱᱟ᱾ ᱟᱨ ᱱᱚᱰᱮ ᱦᱚᱸᱵᱚᱱ ᱦᱤᱨᱤ ᱛᱚᱨᱟᱭᱮᱫ ᱠᱚᱣᱟ ᱠᱩᱢᱟᱹᱝ ᱡᱷᱤ ᱚᱲᱟᱜ᱾ ᱱᱩᱭ ᱛᱟᱨᱟ ᱡᱷᱤ, ᱟᱨ ᱚᱸᱰᱮ ᱠᱩᱢᱟᱹᱝ ᱫᱩᱲᱩᱵ ᱟᱠᱟᱱᱟ᱾ ᱯᱮᱲᱟ ᱚᱲᱟᱜ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱮᱱᱟ ᱟᱨ ᱵᱟᱨ ᱴᱷᱮᱱ ᱵᱚᱱ ᱦᱤᱨᱤ ᱛᱚᱨᱟ ᱠᱮᱫ ᱠᱚᱣᱟ᱾ ᱢᱟᱲᱟᱝ ᱵᱚᱱ ᱪᱟᱞᱟᱣᱮᱱᱟ ᱢᱟᱢᱚ ᱚᱲᱟᱜ᱾ ᱢᱟᱢᱚ ᱚᱲᱟᱜ ᱫᱚ ᱱᱟᱦᱟᱜ ᱦᱩᱭᱩᱜ ᱠᱟᱱᱟ ᱠᱩᱞᱰᱷᱤᱭᱟᱹ, ᱠᱟᱹᱥᱤᱰᱤ ᱠᱩᱞᱰᱷᱤᱭᱟᱹ ᱡᱟᱦᱟᱸ ᱠᱚ ᱢᱮᱱᱮᱫᱼᱟ, ᱜᱩᱨᱩᱢᱚᱦᱤᱥᱤᱱᱤ ᱥᱩᱨ ᱯᱟᱲᱟᱜ ᱠᱟᱱᱟ᱾ ᱟᱨ ᱤᱱᱟᱹ ᱯᱚᱨ ᱚᱸᱰᱮ ᱠᱷᱚᱱ ᱵᱚᱱ ᱚᱰᱚᱠ ᱮᱱᱟ ᱫᱟᱠᱟ ᱠᱚ ᱡᱚᱢ ᱵᱟᱲᱟ ᱠᱟᱛᱮᱫ ᱟᱥᱱᱟ ᱨᱮᱱᱟᱜ, ᱯᱟᱛᱟ ᱟᱥᱱᱟ, ᱚᱸᱰᱮ ᱢᱤᱫ ᱫᱷᱟᱣ ᱵᱚᱱ ᱵᱚᱞᱚ ᱛᱚᱨᱟᱭᱮᱱᱟ ᱡᱷᱤ ᱛᱟᱠᱚ ᱚᱲᱟᱜ᱾ ᱟᱨ ᱚᱸᱰᱮ ᱠᱷᱚᱱ ᱦᱮᱡ ᱠᱟᱛᱮᱫ ᱱᱤᱛᱚᱜ ᱫᱚ ᱟᱫᱚ ᱟᱵᱚᱱᱟᱜ ᱡᱟᱦᱟᱸ ᱨᱮ ᱯᱨᱳᱜᱨᱟᱢ ᱦᱩᱭᱩᱜ ᱠᱟᱱᱟ, ᱚᱸᱰᱮ ᱵᱚᱱ ᱫᱟᱬᱟ ᱟᱹᱜᱩ ᱧᱚᱜᱟ᱾ ᱟᱨ ᱚᱱᱟ ᱫᱚ ᱱᱟᱦᱟᱜ ᱟᱞᱟᱜᱽ ᱛᱮᱜᱮ ᱵᱞᱚᱜ ᱦᱤᱡᱩᱜᱼᱟ, ᱱᱚᱣᱟ ᱥᱟᱞᱟᱜ ᱫᱚ ᱵᱟᱝᱟ᱾ ᱱᱚᱣᱟ ᱵᱞᱚᱜ ᱫᱚ ᱱᱟᱦᱟᱜ ᱱᱤᱝᱠᱟᱹ ᱜᱮᱞᱤᱧ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱢᱟᱢᱚ ᱚᱲᱟᱜ ᱪᱟᱞᱟᱣ ᱠᱟᱛᱮᱫ ᱪᱮᱫ ᱞᱮᱠᱟ? ᱨᱟᱹᱥᱠᱟᱹ ᱜᱤᱧ ᱵᱩᱡᱷᱟᱹᱣ ᱠᱮᱫᱟ᱾ ᱯᱟᱨᱟᱵᱽ ᱫᱚ ᱵᱟᱥᱠᱮ ᱞᱮ ᱥᱮᱱ ᱟᱠᱟᱱᱟ, ᱯᱤᱴᱷᱟᱹ ᱠᱚᱠᱚ ᱮᱢᱟᱜ᱾ ᱟᱠᱚ ᱫᱚ ᱦᱚᱞᱟ ᱠᱚ ᱯᱟᱨᱟᱵᱽ ᱮᱱᱟ ᱟᱨ ᱪᱮᱫ ᱠᱚᱠᱚ ᱯᱤᱴᱷᱟᱹᱭᱮᱫ ᱵᱚᱱᱟ? ᱜᱩᱲ ᱯᱤᱴᱷᱟᱹ ᱟᱫ ᱵᱚᱱᱟ ᱠᱚ, ᱠᱷᱟᱹᱡᱟᱹᱲᱤ ᱠᱚᱠᱚ ᱟᱛᱟ ᱞᱮᱜᱼᱟ, ᱞᱮᱴᱚᱣᱟᱫ ᱞᱮᱭᱟ ᱠᱚ᱾ ᱟᱨᱚ ᱡᱤᱞ᱾ ᱟᱨᱦᱚᱸ ᱦᱟᱺᱰᱤ ᱠᱚ᱾ ᱵᱟᱨᱭᱟ ᱵᱟᱨᱭᱟ ᱥᱟᱺᱰᱤ ᱠᱚ ᱜᱚᱡᱟᱜ ᱵᱚᱱᱟ᱾ ᱦᱳᱭ, ᱵᱟᱨᱭᱟ ᱵᱟᱨᱭᱟ ᱥᱟᱺᱰᱤ ᱠᱚ ᱜᱚᱡᱟᱜ ᱵᱚᱱᱟ᱾ ᱛᱚ ᱡᱟᱱᱟᱢ ᱟᱭ ᱪᱮᱫ ᱮᱢ ᱢᱮᱱᱮᱫᱼᱟ? ᱛᱚ ᱟᱢ ᱪᱮᱫ ᱢᱮᱱ ᱥᱟᱱᱟᱭᱮᱫ ᱢᱮᱭᱟ? ᱫᱩᱲᱩᱵ ᱫᱩᱲᱩᱵ ᱛᱮ ᱦᱟᱹᱥᱩ ᱜᱮᱢ ᱵᱩᱡᱷᱟᱹᱣ ᱠᱮᱜᱼᱟ? ᱥᱚᱠᱛᱚ ᱦᱟᱹᱥᱩ ᱠᱟᱱᱟ᱾ ᱱᱚᱛᱮ ᱨᱮ ᱛᱟᱵᱚ ᱯᱮᱱᱴᱤᱝ ᱨᱮ ᱢᱮᱱᱟᱭᱟ ᱱᱤᱛᱚᱜ ᱫᱮᱠᱷᱟᱣ ᱫᱟᱲᱮᱭᱟᱜ ᱠᱤᱱ ᱰᱮᱱᱥᱟᱨ᱾ ᱱᱤᱭᱟᱹ ᱫᱷᱟᱣ ᱫᱚ ᱯᱟᱞᱮ ᱰᱨᱮᱥᱤᱝ ᱴᱮᱵᱩᱞ ᱱᱚᱝᱠᱟᱱᱟᱜ ᱜᱮᱵᱚᱱ ᱟᱹᱜᱩ ᱩᱛᱟᱹᱨᱟ᱾ ᱚᱱᱠᱟ ᱵᱩᱡᱷᱟᱹᱜ ᱠᱟᱱᱟ᱾ ᱵᱩᱡᱷᱟᱹᱜ ᱠᱟᱱᱟ ᱚᱱᱠᱟ᱾ ᱚᱠᱚᱭ ᱢᱟᱭ ᱠᱤᱨᱤᱧ ᱟᱠᱟᱫ ᱢᱮ ᱚᱱᱟ? ᱚᱠᱚᱭ? ᱵᱤᱥᱠᱤᱴ ᱠᱚ ᱟᱹᱰᱤ ᱪᱮᱨᱦᱟ᱾ ᱩᱠᱩᱨᱤᱡ? ᱡᱟᱱᱟᱢ ᱪᱮ ᱡᱟᱱᱟᱢ ᱵᱟᱭ ᱠᱤᱨᱤᱧ ᱟᱠᱟᱫ ᱢᱮ᱾ ᱚᱠᱚᱭ? ᱟᱨ ᱟᱞᱚᱢ ᱛᱤᱧ ᱦᱟᱱᱛᱮ ᱱᱟᱛᱮ᱾ ᱚᱠᱚᱭ ᱟᱹᱜᱩᱣᱟᱫ ᱢᱮ? ᱡᱟᱱᱟᱢ ᱟᱭᱳ ᱟᱨ ᱡᱟᱱᱟᱢ ᱵᱟᱵᱟ᱾ ᱟᱭᱳ, ᱡᱟᱱᱟᱢ ᱵᱟᱵᱟ᱾ ᱠᱟᱠᱟ ᱛᱟᱹᱠᱤᱱ ᱠᱤᱱ ᱟᱹᱜᱩ ᱟᱠᱟᱫᱮᱭᱟ ᱱᱟᱦᱟᱜ ᱚᱱᱟ ᱫᱚ᱾ ᱚ, ᱥᱮᱱᱴ ᱞᱟᱜᱟᱣ ᱠᱮᱫᱟ᱾ ᱥᱮᱱᱴ ᱠᱚ ᱯᱷᱚᱪᱚᱨ᱾ ᱛᱤ ᱨᱮᱫᱚ? ᱪᱮᱫ ᱠᱷᱟᱹᱛᱤᱨ ᱱᱟᱜ? ᱱᱚᱣᱟ ᱨᱮᱜᱮ ᱢᱚᱱ ᱛᱟᱭ ᱛᱟᱦᱮᱸ ᱠᱟᱱᱟ, ᱯᱚᱥᱚᱸᱫ᱾ ᱦᱮᱡ ᱛᱚᱨᱟᱭ ᱵᱚᱫᱚᱞ ᱠᱮᱫ ᱫᱚ᱾ ᱦᱮᱡ ᱛᱚᱨᱟ᱾ ᱡᱟᱹᱠᱤᱴ ᱠᱚ ᱟᱹᱰᱤ ᱪᱮᱦᱨᱟ᱾ ᱡᱟᱹᱠᱤᱴ ᱠᱚ ᱯᱩᱨᱟᱹ ᱪᱮᱦᱨᱟ ᱯᱷᱤᱴᱤᱝ ᱟᱠᱟᱱᱟ᱾ ᱰᱟᱸᱰᱟ ᱦᱩᱭ ᱟᱠᱟᱱᱟ᱾ ᱴᱷᱤᱠ ᱜᱮᱭᱟ ᱛᱚᱵᱮ, ᱢᱟ ᱛᱚᱵᱮ ᱵᱟᱭ ᱵᱟᱭ ᱧᱚᱜ ᱟᱞᱮ ᱢᱮ᱾ ᱵᱟᱭ ᱵᱟᱭ᱾